ᱠᱮᱱᱫᱩᱡᱷᱚᱨ ᱦᱚᱱᱚᱛ ᱟᱱᱚᱱᱫᱚᱯᱩᱨ ᱥᱚᱵ ᱰᱤᱵᱷᱤᱡᱚᱱ ᱜᱩᱲᱥᱤᱸᱜᱟᱹ ᱟᱹᱛᱩ ᱨᱤᱱ ᱱᱩᱠᱩ ᱜᱤᱫᱽᱨᱟᱹ ᱛᱮᱦᱮᱧ ᱠᱚ ᱴᱩᱣᱟᱹᱨ ᱟᱠᱟᱱᱟ᱾ 4 ᱥᱟᱞ ᱢᱟᱲᱟᱝ ᱨᱮ ᱟᱠᱚᱨᱮᱱ ᱟᱯᱟᱛᱮ ᱜᱚᱡ ᱵᱟᱹᱜᱤ ᱦᱚᱴᱚᱣᱟᱫ ᱠᱚ ᱛᱟᱦᱮᱸᱫ᱾ ᱚᱱᱟ ᱢᱤᱫ ᱵᱟᱨ ᱵᱚᱸᱜᱟ ᱛᱟᱭᱚᱢ ᱜᱮ ᱟᱠᱚᱨᱮᱱ ᱟᱭᱳ ᱦᱚᱸᱭ ᱵᱟᱹᱜᱤ ᱦᱚᱴᱚᱣᱟᱫ ᱠᱚ ᱛᱟᱦᱮᱸᱫ᱾ ᱚᱱᱟ ᱛᱟᱭᱚᱢ ᱠᱷᱚᱱ ᱜᱮ ᱟᱠᱚᱨᱮᱱ ᱵᱩᱰᱤ ᱟᱭᱳ ᱥᱟᱞᱟᱜ ᱠᱚ ᱛᱟᱦᱮᱸ ᱟᱹᱜᱩ ᱞᱮᱱᱟ᱾ ᱢᱮᱱᱠᱷᱟᱱ ᱪᱟᱞᱟᱣᱮᱱ ᱤᱝᱨᱮᱡᱤ ᱢᱟᱹᱦᱤᱛ 4 ᱛᱟᱹᱨᱤᱠᱷ ᱦᱤᱞᱚᱜ ᱟᱠᱚᱨᱮᱱ ᱵᱩᱰᱤ ᱟᱭᱳ ᱦᱚᱸᱭ ᱜᱚᱡ ᱵᱟᱹᱜᱤᱭᱟᱫ ᱠᱚᱣᱟ᱾ ᱚᱱᱟ ᱛᱟᱭᱚᱢ ᱠᱷᱚᱱ ᱜᱮ ᱮᱸᱜᱟᱛ ᱟᱯᱟᱛ ᱟᱨ ᱚᱲᱟᱜ ᱦᱚᱲ ᱠᱷᱚᱱ ᱠᱚ ᱯᱩᱨᱟᱹ ᱴᱩᱣᱟᱹᱨ ᱩᱛᱟᱹᱨ ᱮᱱᱟ᱾ ᱱᱚᱣᱟ ᱜᱷᱚᱴᱚᱱᱟ ᱢᱤᱫ ᱩᱰᱤᱭᱟ ᱱᱤᱭᱩᱡᱽ ᱪᱮᱱᱮᱞ ᱮ ᱠᱚᱵᱷᱚᱨ ᱞᱮᱜᱼᱟ᱾ ᱚᱱᱟ ᱛᱟᱭᱚᱢ ᱠᱷᱚᱱ ᱜᱮ ᱚᱱᱟ ᱥᱩᱨ ᱥᱟᱺᱜᱤᱧ ᱨᱤᱱ ᱦᱚᱲ ᱠᱚᱦᱚᱸ ᱠᱤᱪᱷᱤ ᱜᱚᱲᱚ ᱥᱚᱦᱚᱫ ᱠᱚ ᱮᱢᱟ ᱟᱠᱟᱫ ᱠᱚᱣᱟ᱾ ᱚᱱᱟ ᱥᱟᱶᱛᱮ ᱟᱨᱦᱚᱸ ᱟᱹᱛᱩ ᱨᱤᱱ ᱦᱚᱲ ᱠᱚ ᱟᱠᱚ ᱪᱟᱣᱞᱮ ᱠᱚ, ᱫᱟᱹᱞ ᱠᱚ ᱡᱚᱛᱚ ᱚᱲᱟᱜ ᱚᱲᱟᱜ ᱩᱴᱷᱟᱹᱣ ᱠᱟᱛᱮᱫ ᱦᱚᱸᱠᱚ ᱮᱢᱟ ᱟᱠᱟᱫ ᱠᱚᱜᱮᱭᱟ᱾ ᱚᱱᱟ ᱛᱟᱭᱚᱢ ᱢᱤᱥᱚᱱ ᱥᱟᱨᱱᱟ ᱠᱮᱣᱡᱷᱚᱨ ᱨᱤᱱ ᱠᱟᱹᱢᱤᱭᱟᱹ ᱠᱚᱦᱚᱸ ᱠᱚ ᱥᱮᱴᱮᱨ ᱞᱮᱱᱟ ᱟᱨ ᱩᱱᱠᱩ ᱜᱤᱫᱽᱨᱟᱹ ᱦᱟᱜ ᱠᱟᱛᱷᱟ ᱠᱚ ᱵᱩᱡᱷᱟᱹᱣ ᱞᱮᱜᱼᱟ᱾ ᱟᱨᱦᱚᱸ ᱱᱚᱣᱟ ᱫᱟᱭᱤᱛᱛᱚ ᱠᱚ ᱤᱫᱤ ᱟᱠᱟᱫ ᱩᱱᱠᱩ ᱜᱤᱫᱟᱹᱨᱟᱜ ᱚᱞᱚᱜ ᱯᱟᱲᱦᱟᱣ ᱨᱮᱱᱟᱜ ᱡᱮᱛᱮ ᱠᱷᱚᱨᱪᱚ ᱟᱠᱚ ᱠᱚ ᱮᱢᱚᱜᱼᱟ ᱟᱨ ᱟᱠᱚ ᱠᱚ ᱚᱞ ᱯᱟᱲᱦᱟᱣ ᱦᱚᱪᱚ ᱠᱚᱣᱟ ᱢᱮᱱᱛᱮ ᱠᱚ ᱤᱧ ᱫᱚᱞᱤᱧ ᱦᱩᱭᱩᱜ ᱠᱟᱱᱟ ᱡᱚᱜᱽᱫᱤᱥ ᱵᱟᱥᱠᱮ᱾ ᱟᱫᱚ ᱡᱤᱞᱟᱹ ᱢᱟᱹᱡᱷᱤ ᱢᱟᱰᱣᱟ ᱨᱤᱱ ᱡᱚᱜᱽ ᱯᱟᱨᱜᱟᱱᱟ ᱠᱟᱱᱟᱞᱤᱧ᱾ ᱛᱚᱵᱮ ᱛᱮᱦᱮᱧ ᱞᱤᱧ ᱦᱮᱡ ᱟᱠᱟᱱᱟ ᱱᱚᱣᱟ ᱜᱩᱲᱥᱤᱸᱜᱟᱹ ᱟᱹᱛᱩ ᱛᱮ᱾ ᱱᱩᱠᱩ ᱡᱚ ᱜᱤᱫᱽᱨᱟᱹ ᱛᱮᱦᱮᱧ ᱠᱚ ᱢᱟᱱᱮ 5 ᱫᱤᱱ ᱜᱟᱱ ᱦᱩᱭᱩᱜ ᱟᱠᱟᱱᱟ, ᱛᱚ ᱴᱩᱣᱟᱹᱨ ᱟᱠᱟᱱᱟ ᱠᱚ᱾ ᱛᱚ ᱟᱡ ᱵᱩᱰᱤ ᱟᱭᱳ ᱞᱮᱠᱟᱛᱮ ᱢᱤᱫ ᱟᱭᱳ ᱦᱚᱲᱮ ᱛᱟᱦᱮᱸ ᱠᱟᱱᱟ, ᱩᱱᱠᱤᱱ ᱠᱤᱱ ᱵᱚᱸᱜᱟ ᱛᱟᱞᱟᱭᱮᱱ ᱯᱚᱨᱮ ᱟᱫᱚ ᱱᱩᱠᱩ ᱜᱤᱫᱽᱨᱟᱹ ᱨᱤᱱ ᱫᱚ ᱚᱠᱚᱭ ᱦᱚᱸ ᱟᱠᱚᱨᱮᱱ ᱫᱚ ᱵᱟᱹᱪᱩᱜ ᱠᱚᱣᱟ᱾ ᱛᱚᱵᱮ ᱟᱹᱞᱤᱧ ᱦᱚᱞᱟ ᱧᱤᱫᱟᱹ ᱚᱱᱟ ᱤᱭᱟᱹᱨᱮ ᱢᱤᱰᱤᱭᱟ ᱨᱮ ᱧᱮᱞ ᱠᱟᱛᱮ ᱞᱤᱧ ᱵᱟᱲᱟᱭ ᱠᱮᱜᱼᱟ ᱡᱮ ᱱᱚᱣᱟ ᱴᱚᱞᱟ ᱨᱮ ᱱᱚᱝᱠᱟᱱ ᱫᱩᱠ ᱟᱠᱟᱱ ᱜᱤᱫᱽᱨᱟᱹ ᱠᱚ ᱢᱮᱱᱟᱜ ᱠᱚᱣᱟ᱾ ᱛᱚᱵᱮ ᱟᱹᱞᱤᱧ ᱟᱹᱰᱤ ᱩᱥᱟᱹᱨᱟ ᱛᱮ ᱱᱚᱣᱟ ᱜᱮᱞᱤᱧ ᱩᱭᱦᱟᱹᱨ ᱠᱮᱜᱼᱟ, ᱱᱤᱛᱚᱝ ᱡᱟᱦᱟᱸ ᱟᱵᱚ ᱱᱚᱣᱟ ᱢᱤᱥᱚᱱ ᱥᱟᱨᱱᱟ ᱨᱮᱱ ᱠᱚᱲᱟ ᱠᱚᱠᱚ ᱠᱟᱹᱢᱤ ᱠᱟᱱ ᱫᱚ, ᱛᱚ ᱩᱱᱠᱩ ᱠᱚᱲᱟ ᱠᱚ ᱦᱚᱦᱚ ᱡᱟᱣᱨᱟ ᱠᱟᱛᱮ ᱱᱚᱣᱟ ᱠᱟᱛᱷᱟ ᱞᱤᱧ ᱢᱮᱛᱟᱫ ᱠᱚᱣᱟ, ᱪᱚᱞᱚ ᱵᱚᱱ ᱚᱱᱟ ᱴᱷᱟᱶ ᱨᱮ, ᱱᱚᱝᱠᱟ ᱜᱤᱫᱽᱨᱟᱹ ᱠᱚ ᱴᱩᱣᱟᱹᱨ ᱟᱠᱟᱱᱟ ᱠᱚ, ᱫᱮᱞᱟ ᱵᱚᱱ ᱵᱚ ᱪᱟᱞᱟᱜᱼᱟ, ᱵᱩᱡᱷᱟᱹᱣ ᱟᱵᱚ ᱪᱮᱫ ᱞᱮᱠᱟ ᱟᱠᱟᱱᱟ᱾ ᱛᱚᱵᱮ ᱚᱸᱰᱮ ᱠᱷᱚᱱ ᱦᱮᱡ ᱠᱟᱛᱮ ᱱᱤᱛᱚᱝ ᱱᱚᱰᱮ ᱡᱟᱦᱟᱸ ᱵᱩᱡᱷᱟᱹᱣ ᱵᱟᱲᱟᱭᱮᱱᱟ ᱴᱚᱞᱟ ᱨᱮᱱ ᱦᱚᱲ ᱠᱚ ᱴᱷᱮᱱ ᱠᱷᱚᱱ ᱠᱩᱞᱤ ᱵᱩᱡᱷᱟᱹᱣ ᱛᱮ, ᱛᱚ ᱡᱟᱦᱟᱸ ᱛᱤᱱᱟᱹᱜ ᱱᱩᱠᱩ ᱢᱤᱰᱤᱭᱟ ᱛᱮ ᱠᱚ ᱵᱟᱰᱟᱭ ᱦᱚᱪᱚ ᱠᱮᱫ ᱠᱚ ᱛᱟᱭᱚᱢ, ᱛᱚ ᱥᱚᱨᱠᱟᱨ ᱯᱟᱦᱴᱟ ᱠᱷᱚᱱᱟᱜ ᱠᱤᱪᱷᱤ ᱠᱤᱪᱷᱤ BDO ᱠᱚᱠᱚ ᱦᱮᱡ ᱠᱟᱛᱮ ᱱᱚᱰᱮ ᱩᱱᱠᱩ ᱜᱤᱫᱽᱨᱟᱹ ᱠᱚᱣᱟᱜ ᱡᱚᱢ ᱧᱩ ᱠᱚᱠᱚ ᱟᱹᱜᱩ ᱦᱚᱴᱚ ᱟᱠᱟᱫᱼᱟ ᱟᱨ ᱯᱩᱭᱥᱟᱹ ᱴᱟᱠᱟ ᱦᱚᱸ ᱠᱤᱪᱷᱩ ᱠᱚ ᱮᱢ ᱟᱠᱟᱫ ᱠᱚᱣᱟ᱾ ᱛᱚ ᱱᱚᱜᱼᱚᱭ ᱡᱮ ᱨᱚᱡᱚ ᱦᱤᱡᱩᱜ ᱠᱟᱱᱟ ᱢᱮᱱᱛᱮ ᱩᱭᱦᱟᱹᱨ ᱛᱟᱦᱮᱸ ᱠᱟᱱᱟ, ᱟᱫᱚ ᱚᱱᱟ ᱠᱚᱫᱚ ᱱᱤᱛᱚᱜ ᱫᱚ ᱡᱟᱦᱟᱸ ᱧᱮᱞᱚᱜᱚᱜ ᱠᱟᱱᱟ ᱯᱩᱨᱩᱱ ᱜᱮᱭᱟ᱾ ᱟᱫᱚ ᱟᱞᱮ ᱱᱚᱣᱟ ᱠᱚ ᱢᱟᱲᱟᱝ ᱨᱮ ᱥᱟᱯᱲᱟᱣ ᱦᱚᱸ ᱱᱚᱝᱠᱟ ᱛᱟᱦᱮᱸ ᱞᱮᱱᱟ, ᱡᱩᱫᱤ ᱪᱚ ᱜᱤᱫᱽᱨᱟᱹ ᱱᱟᱦᱟᱜ ᱱᱚᱰᱮ ᱪᱮᱫ ᱦᱚᱸ ᱱᱚᱣᱟ ᱯᱟᱨᱟᱵᱽ, ᱱᱩᱱᱟᱹᱜ ᱢᱟᱨᱟᱝ ᱯᱟᱨᱟᱵᱽ ᱨᱮ ᱡᱩᱫᱤ ᱡᱟᱦᱟᱱᱟᱜ ᱠᱚ ᱯᱟᱨᱟᱵᱚᱜ ᱞᱮᱠᱟᱱ ᱚᱠᱛᱚ ᱨᱮ ᱡᱩᱫᱤ ᱪᱮᱫ ᱦᱚᱸ ᱥᱟᱦᱟᱡᱽᱡᱚ ᱠᱚ ᱵᱟᱠᱚ ᱧᱟᱢᱮᱜᱼᱟ, ᱛᱚᱵᱮ ᱮᱱ ᱨᱮᱦᱚᱸ ᱱᱚᱣᱟ ᱠᱚ ᱥᱩᱵᱤᱫᱷᱟ ᱩᱱᱠᱩ ᱜᱤᱫᱽᱨᱟᱹ ᱧᱟᱢ ᱞᱟᱹᱜᱤᱫ ᱛᱮ ᱵᱟᱨ ᱦᱚᱲ ᱥᱮᱵᱟ ᱞᱮᱠᱟ ᱛᱮᱠᱤᱱ ᱚᱰᱚᱠ ᱞᱮᱱᱟ᱾ ᱚᱱᱟ ᱥᱟᱶᱛᱮ ᱟᱹᱞᱤᱧ ᱦᱚᱸ ᱢᱤᱫ ᱯᱟᱦᱴᱟ ᱫᱚᱞᱤᱧ ᱛᱟᱦᱮᱸ ᱞᱮᱱᱟ᱾ ᱟᱫᱚ ᱮᱱ ᱨᱮᱦᱚᱸ ᱟᱹᱞᱤᱧ ᱟᱥᱟ ᱞᱮᱜᱼᱟ ᱞᱤᱧ, ᱡᱩᱫᱤ ᱚᱸᱰᱮ ᱪᱮᱫ ᱦᱚᱸ ᱱᱩᱠᱩ ᱜᱤᱫᱽᱨᱟᱹᱣᱟᱜ ᱥᱩᱵᱤᱫᱷᱟ ᱡᱩᱫᱤ ᱵᱟᱹᱱᱩᱜ ᱟᱱᱟ, ᱮᱱ ᱨᱮᱦᱚᱸ ᱱᱚᱣᱟ ᱯᱟᱨᱟᱵᱽ ᱯᱩᱱᱟᱹᱭ ᱨᱮ ᱤᱫᱤ ᱠᱟᱛᱮ, ᱯᱟᱨᱟᱵᱽ ᱯᱩᱱᱟᱹᱭ ᱠᱟᱛᱮ, ᱟᱨ ᱫᱚᱥᱟᱨ ᱫᱚ ᱟᱠᱚ ᱩᱱᱠᱩ ᱜᱤᱫᱽᱨᱟᱹ ᱠᱚ ᱥᱠᱩᱞ ᱠᱚᱨᱮ ᱪᱮᱫ ᱞᱮᱠᱟ ᱨᱮᱠᱚ ᱛᱟᱦᱮᱱᱟ, ᱚᱱᱟ ᱨᱮᱭᱟᱜ ᱵᱮᱵᱚᱥᱛᱷᱟ ᱦᱚᱸ ᱵᱮᱵᱚᱥᱛᱷᱟ ᱞᱮᱱᱟ᱾ ᱛᱚᱵᱮ ᱱᱤᱛᱚᱜ ᱡᱟᱦᱟᱸ ᱧᱮᱞᱚᱜ ᱠᱟᱱᱟ, ᱠᱮᱵᱚᱞ ᱱᱤᱛᱚᱝ ᱫᱚ ᱴᱚᱞᱟ ᱦᱚᱲ ᱠᱚ ᱱᱚᱰᱮ ᱫᱩᱲᱩᱵ ᱠᱟᱛᱮ ᱡᱟᱦᱟᱸ ᱵᱩᱡᱷᱟᱹᱣ ᱮᱱᱟ, ᱛᱚ ᱱᱤᱛᱚᱝᱟᱜ ᱤᱱᱟᱹ ᱯᱟᱨᱟᱵᱽ ᱯᱩᱱᱟᱹᱭ ᱫᱷᱟᱹᱨᱤᱡ ᱫᱚ ᱴᱷᱤᱠ ᱨᱮᱜᱮ ᱱᱤᱛᱚᱝ ᱫᱚᱠᱚ ᱪᱚᱲᱟᱣᱜᱼᱟ᱾ ᱛᱚ ᱦᱤᱡᱩᱜ ᱠᱟᱱ ᱫᱤᱱ ᱨᱮ ᱛᱮᱦᱮᱧ ᱢᱤᱥᱚᱱ ᱥᱟᱨᱱᱟ ᱯᱟᱦᱴᱟ ᱠᱷᱚᱱ ᱟᱨ ᱱᱚᱰᱮ ᱡᱟᱦᱟᱸ ᱴᱚᱞᱟ ᱨᱮᱱ ᱡᱟᱦᱟᱸ ᱥᱚᱦᱚᱡᱳᱜᱤ ᱞᱮᱠᱟᱛᱮ ᱡᱟᱦᱟᱸ ᱛᱤᱱᱟᱹᱜ ᱠᱚ ᱥᱟᱦᱟᱡᱽᱡᱚ ᱟᱹᱜᱩ ᱟᱠᱟᱫ, ᱱᱩᱠᱩᱣᱟᱜ ᱜᱚᱲᱚ ᱥᱚᱯᱚᱦᱚᱫ ᱤᱫᱤ ᱠᱟᱛᱮ ᱟᱫᱚ ᱢᱟᱲᱟᱝ ᱥᱮᱫᱟᱜ ᱠᱟᱹᱢᱤ ᱫᱚ ᱢᱤᱥᱚᱱ ᱥᱟᱨᱱᱟ ᱱᱚᱣᱟ ᱫᱚ ᱱᱟᱦᱟᱜ ᱮ ᱧᱮᱞ ᱢᱟᱨᱥᱟᱞᱟ ᱢᱮᱱᱛᱮ ᱟᱥᱟ ᱫᱚᱦᱚᱜ ᱠᱟᱱᱟ᱾ ᱟᱹᱞᱤᱧᱟᱜ ᱧᱩᱛᱩᱢ ᱯᱟᱹᱨᱟᱹ ᱦᱟᱸᱥᱫᱟᱜ ᱯᱤᱨᱩ᱾ ᱢᱤᱥᱚᱱ ᱥᱟᱨᱱᱟ ᱠᱮᱣᱚᱱᱡᱷᱚᱨ ᱯᱟᱦᱴᱟ ᱠᱷᱚᱱ ᱯᱨᱮᱥᱤᱰᱮᱱᱴ ᱞᱮᱠᱟᱛᱮ ᱢᱮᱱᱟᱜ ᱞᱤᱧᱟ᱾ ᱟᱹᱞᱤᱧ ᱱᱚᱣᱟ ᱱᱤᱭᱩᱡᱽ ᱦᱚᱞᱟ ᱧᱤᱫᱟᱹ 12:10 ᱞᱤᱧ ᱧᱮᱞ ᱠᱮᱜᱼᱟ᱾ ᱟᱨ ᱚᱸᱰᱮ ᱥᱟᱠᱷᱟᱛᱠᱟᱨ ᱨᱮ ᱟᱵᱚ ᱜᱩᱲᱥᱤᱝᱜᱟ ᱯᱟᱦᱴᱟ ᱠᱷᱚᱱ ᱢᱚᱦᱮᱥᱣᱚᱨ ᱵᱟᱹᱵᱩ ᱛᱟᱹᱠᱤᱱ ᱟᱨ ᱦᱟᱹᱱᱤ ᱵᱟᱹᱵᱩ ᱜᱤᱫᱽᱨᱟᱹ ᱛᱟᱹᱠᱤᱱ ᱠᱤᱱ ᱠᱤᱪᱷᱤ ᱠᱤᱱ ᱮᱢᱮᱫ ᱛᱟᱦᱮᱱ ᱥᱟᱠᱷᱟᱛᱠᱟᱨ᱾ ᱟᱫᱚ ᱚᱸᱰᱮᱧ ᱵᱩᱡᱷᱟᱹᱣ ᱠᱮᱜᱼᱟ ᱡᱮ ᱱᱩᱠᱤᱱ ᱡᱟᱦᱟᱸ ᱟᱹᱰᱤ ᱟᱸᱴ ᱨᱮᱜᱮ ᱱᱩᱠᱩ ᱜᱤᱫᱽᱨᱟᱹ ᱢᱮᱱᱟᱜ ᱠᱚᱣᱟ᱾ ᱟᱫᱚ ᱡᱟᱦᱳ ᱵᱟᱲᱟᱭ ᱨᱮ ᱡᱮᱦᱮᱛᱩ ᱢᱚᱦᱮᱥᱣᱚᱨ ᱛᱟᱹᱠᱤᱱ ᱱᱮᱛᱨᱩᱛᱛᱚ ᱠᱤᱱ ᱤᱫᱤ ᱟᱠᱟᱫᱼᱟ ᱜᱩᱲᱥᱤᱝᱜᱟ ᱯᱟᱦᱴᱟ ᱠᱷᱚᱱ, ᱠᱤᱪᱷᱩ ᱟᱹᱰᱤ ᱱᱟᱯᱟᱭ ᱜᱮ ᱦᱩᱭᱩᱜᱼᱟ᱾ ᱵᱟᱹᱵᱩ ᱜᱤᱫᱽᱨᱟᱹ ᱛᱟᱠᱚ ᱢᱮᱱᱟᱜ ᱠᱚᱣᱟ ᱚᱱᱟ ᱟᱹᱛᱩ ᱨᱮᱱ, ᱟᱨ ᱜᱚᱢᱠᱮ ᱠᱚ, ᱟᱭᱳ ᱛᱟᱠᱚ, ᱵᱟᱵᱟ ᱛᱟᱠᱚ ᱦᱚᱸ ᱡᱟᱦᱟᱸ ᱛᱤᱱᱟᱹᱜ ᱫᱷᱟᱹᱨᱤᱡ ᱱᱤᱛᱚᱜ ᱟᱹᱞᱤᱧ ᱦᱮᱡ ᱠᱟᱛᱮ ᱱᱚᱰᱮ ᱞᱤᱧ ᱧᱮᱞ ᱠᱮᱜᱼᱟ, ᱟᱹᱰᱤ ᱱᱟᱯᱟᱭ ᱛᱮ ᱠᱟᱛᱷᱟ ᱢᱟᱲᱟᱝ ᱥᱮᱱ ᱠᱚ ᱤᱫᱤ ᱟᱠᱟᱫᱼᱟ᱾ ᱟᱠᱚ ᱞᱟᱹᱜᱤᱫ ᱡᱟᱦᱟᱸ ᱫᱚᱨᱠᱟᱨ ᱛᱤᱱᱟᱹᱜ ᱢᱟᱱᱮ ᱮᱥᱮᱱᱥᱤᱭᱟᱞ, ᱚᱱᱟ ᱡᱚᱛᱚ ᱪᱟᱣᱞᱮ ᱠᱚ, ᱛᱟᱵᱮᱱ ᱠᱚ, ᱪᱮᱫ ᱠᱚ ᱢᱚᱦᱮᱥᱣᱚᱨ ᱵᱟᱹᱵᱩ ᱛᱟᱹᱠᱤᱱ ᱟᱨ ᱩᱱᱤ ᱵᱟᱹᱵᱩ ᱜᱤᱫᱽᱨᱟᱹ ᱟᱹᱠᱤᱱ ᱢᱟᱫᱽᱫᱷᱚᱢ ᱛᱮᱠᱤᱱ ᱡᱚᱜᱟᱲ ᱟᱠᱟᱫ ᱠᱚᱣᱟ᱾ ᱟᱨ ᱥᱠᱩᱞᱤᱝ ᱞᱟᱹᱜᱤᱫ ᱦᱚᱸ ᱵᱮᱵᱚᱥᱛᱷᱟ ᱪᱟᱹᱞᱩ ᱞᱮᱱᱟ, ᱠᱤᱱᱛᱩ ᱟᱞᱮ ᱢᱤᱥᱚᱱ ᱥᱟᱨᱱᱟ ᱯᱟᱦᱴᱟ ᱠᱷᱚᱱ ᱡᱮᱛᱮ ᱚᱱᱟ ᱱᱤᱭᱩᱡᱽ ᱞᱮ ᱟᱸᱡᱚᱢ ᱠᱮᱜᱼᱟ, ᱟᱞᱮ ᱵᱷᱤᱛᱨᱤ ᱨᱮ ᱢᱤᱫᱴᱤᱡ ᱜᱨᱩᱯ ᱡᱟᱦᱟᱸ ᱢᱮᱱᱟᱜᱼᱟ ᱢᱤᱥᱚᱱ ᱥᱟᱨᱱᱟ ᱠᱮᱣᱚᱱᱡᱷᱚᱨ ᱡᱮᱞᱟ ᱨᱮ ᱠᱟᱹᱢᱤ ᱠᱟᱱᱟᱭ, ᱥᱟᱶᱛᱮ ᱳᱰᱤᱥᱟ ᱨᱮ ᱠᱟᱹᱢᱤ ᱠᱟᱱᱟᱭ᱾ ᱟᱫᱚ ᱟᱞᱮ ᱞᱮ ᱢᱮᱱᱟ, ᱫᱮᱞᱟ ᱵᱚ ᱥᱛᱷᱤᱛᱤ ᱵᱚ ᱧᱮᱞ ᱟᱹᱜᱩᱭᱟ, ᱜᱩᱲᱥᱤᱝᱜᱟ ᱟᱹᱛᱩ ᱨᱮ ᱪᱮᱫ ᱞᱮᱠᱟᱱ ᱠᱚ ᱜᱤᱫᱽᱨᱟᱹ ᱠᱚ ᱢᱮᱱᱟᱜ ᱠᱚᱣᱟ, ᱩᱱᱠᱩ ᱵᱚᱭᱦᱟ ᱠᱚ ᱥᱟᱞᱟᱜ ᱵᱚ ᱜᱟᱯᱟᱞᱢᱟᱨᱟᱣᱟ᱾ ᱟᱫᱚ ᱟᱞᱮ ᱜᱟᱯᱟᱞᱢᱟᱨᱟᱣ ᱮᱱᱟ, ᱡᱟᱦᱟᱸ ᱞᱮ ᱧᱮᱞ ᱠᱮᱜᱼᱟ, ᱟᱠᱚ ᱴᱚᱞᱟ ᱯᱟᱦᱴᱟ ᱠᱷᱚᱱ ᱟᱹᱰᱤ ᱱᱟᱯᱟᱭ ᱠᱚ ᱵᱮᱵᱚᱥᱛᱷᱟ ᱟᱠᱟᱫᱼᱟ᱾ ᱟᱨ ᱨᱚᱡᱚ ᱵᱷᱳᱨ ᱫᱚ ᱴᱷᱤᱠ ᱠᱚ ᱛᱟᱦᱮᱱᱟ᱾ ᱟᱨ ᱟᱞᱮ ᱦᱚᱸᱞᱮ ᱩᱭᱦᱟᱹᱨ ᱞᱮᱜᱼᱟ, ᱡᱩᱫᱤ ᱵᱮᱵᱚᱥᱛᱷᱟ ᱠᱚ ᱵᱟᱭ ᱦᱩᱭᱩᱜᱼᱟ, ᱮᱱᱠᱷᱟᱱ ᱟᱹᱞᱤᱧ ᱦᱩᱱᱟᱹᱝ ᱱᱩᱠᱩ ᱯᱮᱭᱟ ᱜᱤᱫᱽᱨᱟᱹ ᱞᱤᱧ ᱤᱫᱤ ᱠᱚᱣᱟ ᱱᱚᱣᱟ ᱟᱹᱛᱩ ᱨᱮᱱ ᱢᱟᱹᱡᱷᱤ ᱢᱚᱬᱮ ᱦᱚᱲ ᱥᱟᱶ ᱜᱟᱞᱢᱟᱨᱟᱣ ᱠᱟᱛᱮ ᱟᱨ ᱥᱠᱩᱞᱤᱝ ᱞᱟᱹᱜᱤᱫ ᱯᱩᱨᱟᱹ ᱞᱤᱧ ᱨᱮᱰᱤ ᱟᱠᱟᱫᱼᱟ᱾ ᱯᱟᱨᱟᱵᱽ ᱪᱟᱵᱟᱭᱮᱱ ᱯᱚᱨᱮ ᱥᱠᱩᱞ ᱮᱰᱢᱤᱥᱚᱱ ᱦᱩᱭᱩᱜᱼᱟ᱾ ᱟᱫᱚ ᱚᱸᱰᱮ ᱱᱟᱥᱮᱱᱟᱜ ᱮᱴᱠᱮᱴᱚᱬᱮ ᱛᱟᱦᱮᱱᱟ ᱥᱠᱩᱞ ᱯᱟᱦᱴᱟ ᱨᱮ, ᱡᱮ ᱰᱮᱛᱷ ᱥᱟᱨᱴᱤᱯᱷᱤᱠᱮᱴ ᱫᱚᱨᱠᱟᱨ ᱵᱟᱵᱟᱣᱟᱜ᱾ ᱟᱫᱚ ᱱᱚᱰᱮ ᱡᱟᱦᱟᱸ ᱦᱮᱡ ᱠᱟᱛᱮ ᱟᱸᱡᱚᱢ ᱠᱮᱫ ᱞᱤᱧ ᱜᱩᱲᱥᱤᱸᱜᱟᱹ ᱨᱮᱱ ᱠᱟᱹᱢᱤᱭᱟᱹ ᱠᱚᱲᱟ ᱠᱚ, ᱩᱱᱠᱩ ᱢᱚᱦᱮᱥᱚᱨ ᱜᱚᱢᱠᱮ ᱛᱟᱹᱠᱤᱱ ᱴᱷᱮᱱ ᱠᱷᱚᱱ ᱚᱱᱟ ᱵᱮᱱᱟᱣ ᱞᱟᱹᱜᱤᱫ ᱟᱹᱠᱤᱱ ᱦᱚᱸ ᱯᱚᱫᱚᱠᱷᱮᱯ ᱠᱤᱱ ᱤᱫᱤ ᱞᱮᱫᱼᱟ, ᱠᱤᱱᱛᱩ ᱵᱚᱱᱫ ᱟᱠᱟᱱᱟ᱾ ᱟᱫᱚ ᱢᱤᱥᱚᱱ ᱥᱟᱨᱱᱟ ᱱᱚᱣᱟ ᱱᱤᱛᱚᱜ ᱫᱟᱭᱤᱛᱛᱚᱭ ᱤᱫᱤᱭᱮᱫᱼᱟ, ᱪᱮᱫ ᱞᱮᱠᱟ ᱰᱮᱛᱷ ᱥᱟᱨᱴᱤᱯᱷᱤᱠᱮᱴ ᱵᱮᱱᱟᱣᱟ ᱟᱨ ᱱᱩᱠᱩ ᱜᱤᱫᱽᱨᱟᱹ ᱛᱩᱨᱟᱹᱱᱛ ᱥᱠᱩᱞ ᱨᱮᱠᱚ ᱮᱰᱢᱤᱥᱚᱱᱚᱜᱼᱟ ᱟᱠᱚᱣᱟᱜ ᱵᱷᱚᱵᱤᱥᱥᱚᱛ ᱞᱟᱹᱜᱤᱫ᱾ ᱟᱹᱰᱤ ᱟᱹᱰᱤ ᱥᱟᱨᱦᱟᱣ᱾